ᱡᱚᱦᱟᱨ ᱜᱮ ᱥᱟᱱᱟᱢ ᱠᱚ, ᱟᱹᱞᱤᱧ ᱜᱮ ᱞᱚᱠᱷᱢᱚᱬ ᱠᱤᱥᱠᱩ, ᱥᱟᱱᱛᱟᱲ ᱰᱤᱡᱤᱴᱟᱞ ᱠᱞᱟᱥ ᱯᱟᱦᱴᱟ ᱠᱷᱚᱱ ᱞᱤᱧ ᱮᱛᱚᱦᱚᱵ ᱠᱮᱫᱟ ᱛᱮᱦᱮᱧ ᱟᱨ ᱢᱤᱫᱴᱟᱝ ᱨᱚᱱᱚᱲ ᱨᱮᱱᱟᱝ ᱟᱨ ᱢᱤᱫ ᱡᱚᱠᱷᱮᱡ᱾ ᱟᱫᱚ ᱱᱚᱣᱟ ᱢᱟᱲᱟᱝ ᱨᱮᱵᱚᱱ ᱧᱮᱞ ᱟᱠᱟᱫᱼᱟ, ᱯᱟᱹᱨᱤᱥ ᱱᱟᱹᱯᱤᱛ ᱵᱚᱱ ᱧᱮᱞ ᱞᱮᱜᱼᱟ, ᱡᱟᱦᱟᱸ ᱯᱟᱹᱨᱤᱥ ᱟᱨ ᱦᱟᱹᱴᱤᱧ ᱞᱮᱱᱟ ᱵᱚᱱ ᱵᱟᱲᱟᱭᱟ, ᱧᱩᱱᱩᱢ ᱩᱧᱩᱢ ᱠᱟᱱᱣᱟ, ᱜᱩᱱᱩᱢ ᱛᱚᱱᱚᱞ ᱛᱚᱱᱚᱢ ᱟᱨ ᱜᱟᱹᱱᱟᱹᱛ ᱦᱟᱱᱟᱣ ᱡᱮᱱᱮᱛ᱾ ᱱᱚᱜᱼᱚᱭ ᱡᱮ ᱟᱨᱮ ᱜᱚᱴᱟᱝ ᱯᱟᱹᱨᱤᱥ ᱠᱷᱚᱱᱟᱜ ᱢᱤᱫᱴᱟᱝ ᱵᱚᱱ ᱧᱮᱞ ᱟᱠᱟᱫᱼᱟ, ᱚᱠᱟ ᱵᱟ ᱧᱩᱱᱩᱢ ᱯᱟᱹᱨᱤᱥ ᱟᱹᱲᱟᱹ, ᱡᱟᱦᱟᱸ ᱤᱝᱞᱤᱥ ᱛᱮᱠᱚ ᱢᱮᱱᱟ ᱱᱟᱣᱩᱱ᱾ ᱟᱫᱚ ᱚᱱᱟ ᱞᱮᱠᱟᱛᱮ ᱱᱚᱰᱮ ᱵᱚᱱ ᱧᱮᱞᱟ, ᱛᱮᱦᱮᱧ ᱵᱚᱱ ᱧᱮᱞᱟ ᱩᱧᱩᱢ ᱯᱟᱹᱨᱤᱥ ᱟᱹᱲᱟᱹ ᱫᱚ ᱪᱮᱫ᱾ ᱟᱫᱚ ᱢᱟ, ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫᱼᱟ, ᱵᱟᱝᱢᱟ ᱱᱟᱣᱟ ᱜᱮᱵᱚᱱ ᱧᱮᱞᱮᱜᱼᱟ, ᱥᱟᱵᱥᱠᱨᱟᱭᱤᱵ ᱢᱟ᱾ ᱟᱨ ᱱᱚᱣᱟ ᱢᱟᱲᱟᱝ ᱨᱮᱵᱚᱱ ᱢᱮᱱ ᱟᱠᱟᱫᱼᱟ, ᱡᱟᱦᱟᱸᱭ ᱜᱮ ᱞᱟᱥᱟᱲ ᱦᱟᱛᱟᱣ ᱠᱚ ᱢᱮᱱᱟᱜ ᱵᱚᱱᱟ ᱟᱨ ᱵᱟᱝᱢᱟ ᱟᱨ ᱵᱟᱹᱲᱛᱤ ᱛᱚ ᱵᱟᱲᱟᱭ ᱦᱚᱲ ᱠᱚ ᱢᱮᱱᱟᱜ ᱵᱚᱱᱟ, ᱩᱱᱠᱩ ᱠᱚ ᱥᱟᱵᱥᱠᱨᱟᱭᱤᱵ ᱞᱮᱠᱷᱟᱱ ᱫᱚ ᱱᱚᱣᱟ ᱨᱮ ᱡᱟᱦᱟᱱᱟᱜ ᱢᱮᱱ ᱢᱮᱱ ᱛᱮᱦᱚᱸ ᱵᱟᱝᱢᱟ ᱨᱚᱲ ᱨᱚᱲ ᱛᱮ ᱵᱟᱹᱲᱤᱡ ᱜᱚᱫᱚᱜᱼᱟ, ᱵᱟᱝᱢᱟ ᱚᱞ ᱚᱞ ᱛᱮᱦᱚᱸ ᱵᱟᱹᱲᱤᱡᱚᱜᱼᱟ, ᱚᱱᱟ ᱠᱚᱯᱮ ᱠᱚᱢᱮᱱᱴ ᱢᱟᱫᱽᱫᱷᱚᱢ ᱛᱮᱯᱮ ᱞᱟᱹᱭᱟ, ᱱᱚᱣᱟ ᱨᱮᱵᱚᱱ ᱞᱟᱹᱭ ᱟᱸᱡᱚᱢ ᱞᱮᱱᱠᱷᱟᱱ ᱟᱹᱰᱤ ᱨᱟᱹᱥᱠᱟᱹ ᱵᱩᱡᱷᱟᱹᱜᱼᱟ ᱟᱨ ᱥᱟᱨᱦᱟᱣᱤᱧᱟᱹ ᱯᱮ ᱢᱮᱱᱛᱮ ᱤᱧ ᱟᱥᱚᱜ ᱠᱟᱱᱟ᱾ ᱢᱟ ᱮᱱᱠᱷᱟᱱ ᱛᱮᱦᱮᱧ ᱵᱚᱱ ᱧᱮᱞᱟ ᱩᱧᱩᱢ ᱯᱟᱹᱨᱤᱥ ᱟᱹᱲᱟᱹ ᱫᱚ ᱪᱮᱫ᱾ ᱟᱨ ᱱᱚᱰᱮ ᱵᱚᱱ ᱧᱮᱞᱟ ᱩᱧᱩᱢ ᱯᱟᱹᱨᱤᱥ ᱟᱹᱲᱟᱹ᱾ ᱩᱧᱩᱢ ᱯᱟᱹᱨᱤᱥ ᱟᱹᱲᱟᱹ ᱫᱚ ᱱᱚᱣᱟ ᱠᱚ ᱢᱮᱱᱮᱫᱼᱟ, ᱡᱟᱦᱟᱱᱟᱜ ᱢᱤᱫᱴᱟᱝ ᱟᱹᱭᱟᱹᱛ ᱨᱮ ᱧᱩᱛᱩᱢ ᱵᱟᱫᱟᱞ ᱛᱮ, ᱢᱤᱫᱴᱟᱝ ᱟᱹᱭᱟᱹᱛ ᱨᱮ ᱧᱩᱛᱩᱢ ᱵᱟᱫᱟᱞ ᱛᱮ ᱡᱟᱦᱟᱱᱟᱜ ᱵᱚᱱ ᱚᱞ ᱟᱵᱚᱱ ᱵᱟᱝᱢᱟ ᱵᱚᱱ ᱨᱚᱲ ᱟᱵᱚᱱ, ᱚᱱᱮ ᱚᱱᱟ ᱜᱮ ᱱᱟᱦᱟᱜ ᱩᱧᱩᱢ ᱯᱟᱹᱨᱤᱥ᱾ ᱧᱩᱛᱩᱢ ᱟᱫ ᱠᱟᱛᱮ ᱟᱨ ᱢᱤᱫᱴᱟᱝ ᱡᱟᱦᱟᱱᱟᱜ ᱟᱨ ᱚᱱᱟ ᱵᱚᱫᱚᱞ ᱛᱮᱵᱚᱱ ᱚᱞᱟ᱾ ᱚᱠᱟ ᱞᱮᱠᱟ ᱚᱱᱟ ᱫᱚ? ᱩᱱᱤ, ᱦᱟᱹᱱᱤ, ᱟᱡ, ᱚᱠᱚᱭ, ᱚᱠᱟᱛᱮ, ᱚᱠᱟᱨᱮ, ᱦᱟᱹᱱᱤ, ᱱᱟᱹᱭ, ᱚᱱᱮ ᱚᱱᱟ ᱱᱟᱦᱟᱜ ᱚᱱᱠᱟ ᱡᱟᱦᱟᱸ ᱞᱟᱜᱟᱛᱚᱜ ᱠᱟᱱᱟ ᱢᱤᱫᱴᱟᱝ ᱟᱹᱭᱟᱹᱛ ᱨᱮ, ᱚᱱᱮ ᱚᱱᱟ ᱠᱚᱜᱮ ᱱᱟᱦᱟᱜ ᱢᱮᱛᱟᱜ ᱠᱟᱱᱟ ᱩᱧᱩᱢ ᱯᱟᱹᱨᱤᱥ ᱟᱹᱲᱟᱹ᱾ ᱱᱚᱰᱮ ᱵᱚᱱ ᱧᱮᱞ ᱞᱮᱠᱷᱟᱱ ᱢᱤᱫᱴᱟᱝ ᱟᱹᱭᱟᱹᱛ ᱵᱚᱱ ᱧᱮᱞᱟ, ᱵᱚᱥᱮᱱ ᱢᱩᱨᱢᱩ᱾ ᱵᱚᱥᱮᱱ ᱢᱩᱨᱢᱩ ᱜᱚᱢᱠᱮ ᱛᱟᱹᱠᱤᱱ ᱫᱚ ᱟᱹᱰᱤ ᱱᱟᱯᱟᱭ ᱥᱤᱝᱜᱚᱨ ᱠᱤᱱ ᱛᱟᱦᱮᱸ ᱠᱟᱱᱟ᱾ ᱱᱚᱰᱮ ᱵᱚᱱ ᱧᱮᱞᱮᱜᱼᱟ, ᱵᱚᱥᱮᱱ ᱢᱩᱨᱢᱩ ᱜᱚᱢᱠᱮ ᱛᱟᱹᱠᱤᱱ ᱫᱚ ᱢᱟᱨᱟᱝ ᱥᱤᱝᱜᱚᱨ ᱠᱤᱱ ᱛᱟᱦᱮᱸ ᱠᱟᱱᱟ᱾ ᱟᱫᱚ ᱱᱚᱰᱮ ᱵᱚᱱ ᱧᱮᱞᱟ, ᱵᱚᱥᱮᱱ ᱢᱩᱨᱢᱩ ᱵᱟᱹᱵᱩ ᱛᱟᱹᱠᱤᱱ, ᱩᱱᱠᱤᱱ, ᱚᱱᱟ ᱫᱚ ᱦᱩᱭᱩᱜ ᱠᱟᱱᱟ ᱧᱩᱱᱩᱢ ᱯᱟᱹᱨᱤᱥ ᱟᱹᱲᱟᱹ ᱠᱟᱱᱟ᱾ ᱟᱫᱚ ᱚᱱᱮ ᱚᱱᱟᱜᱮ, ᱚᱱᱟ ᱛᱟᱭᱚᱢ ᱵᱚᱱ ᱢᱮᱱᱠᱷᱟᱱ ᱫᱚ ᱵᱚᱥᱮᱱ ᱢᱩᱨᱢᱩ ᱜᱚᱢᱠᱮ ᱛᱟᱹᱠᱤᱱ ᱫᱚ ᱢᱟᱨᱟᱝ ᱥᱤᱝᱜᱚᱨ ᱠᱤᱱ ᱛᱟᱦᱮᱸ ᱠᱟᱱᱟ᱾ ᱩᱱᱠᱤᱱ ᱫᱚ ᱱᱚᱣᱟ ᱫᱷᱟᱹᱨᱛᱤ ᱨᱮ ᱵᱟᱹᱱᱩᱜ ᱠᱤᱱᱟ᱾ ᱩᱱᱠᱤᱱ ᱫᱚ ᱱᱚᱣᱟ ᱫᱷᱟᱹᱨᱛᱤ ᱨᱮ ᱛᱮᱦᱮᱧ ᱫᱚ ᱵᱟᱹᱱᱩᱜ ᱠᱤᱱᱟ᱾ ᱟᱫᱚ ᱚᱱᱮ ᱱᱟᱦᱟᱜ ᱵᱚᱥᱮᱱ ᱢᱩᱨᱢᱩ ᱧᱩᱛᱩᱢ ᱵᱟᱫᱟᱞ ᱛᱮ ᱡᱟᱦᱟᱸ ᱵᱚᱱ ᱢᱮᱱ ᱠᱮᱜᱼᱟ ᱩᱱᱠᱤᱱ ᱫᱚ, ᱚᱱᱮ ᱡᱟᱦᱟᱸ ᱩᱱᱠᱤᱱ ᱫᱚ ᱢᱮᱱ ᱠᱮᱜᱼᱟ, ᱚᱱᱮ ᱚᱱᱟ ᱡᱟᱦᱟᱸ ᱩᱱᱠᱤᱱ ᱟᱹᱲᱟᱹ ᱛᱮᱫ ᱫᱚ ᱚᱱᱟᱜᱮ ᱩᱧᱩᱢ ᱯᱟᱹᱨᱤᱥ ᱟᱹᱲᱟᱹ᱾ ᱩᱱᱠᱤᱱ, ᱦᱟᱹᱱᱠᱤᱱ, ᱩᱱᱠᱩ, ᱱᱟᱹᱠᱩ, ᱚᱱᱮ ᱚᱱᱠᱟ ᱱᱟᱦᱟᱜ ᱡᱟᱦᱟᱸ ᱵᱚᱱ ᱢᱮᱱᱮᱜᱼᱟ᱾ ᱱᱚᱰᱮ ᱵᱚᱱ ᱧᱩᱛᱩᱢ ᱠᱮᱜᱼᱟ ᱵᱚᱥᱮᱱ ᱢᱩᱨᱢᱩ᱾ ᱵᱚᱥᱮᱱ ᱢᱩᱨᱢᱩ ᱜᱚᱢᱠᱮ ᱛᱟᱹᱠᱤᱱ ᱫᱚ ᱢᱟᱨᱟᱝ ᱥᱤᱝᱜᱚᱨ ᱠᱤᱱ ᱛᱟᱦᱮᱸ ᱠᱟᱱᱟ᱾ ᱟᱫᱚ ᱚᱱᱟᱜᱮ ᱟᱨ ᱢᱤᱫᱴᱟᱝ ᱵᱚᱱ ᱢᱮᱛᱟ, ᱚᱱᱟ ᱛᱟᱭᱚᱢ ᱢᱮᱱᱠᱷᱟᱱ ᱩᱱᱠᱤᱱ ᱫᱚ ᱱᱤᱛᱚᱜ ᱟᱵᱚ ᱠᱚ ᱛᱟᱞᱟ ᱠᱷᱚᱱ ᱫᱚ ᱵᱟᱹᱱᱩᱜ ᱠᱤᱱᱟ, ᱵᱟᱝ ᱫᱷᱟᱹᱨᱛᱤ ᱨᱮᱫᱚ ᱵᱟᱹᱱᱩᱜ ᱠᱤᱱᱟ᱾ ᱱᱚᱜᱼᱚ ᱱᱟ ᱡᱟᱦᱟᱱᱟᱜ ᱵᱚᱱ ᱨᱚᱲᱮᱜᱼᱟ ᱧᱩᱛᱩᱢ ᱵᱟᱫᱟᱞ ᱛᱮ ᱩᱱᱠᱤᱱ, ᱵᱟᱝᱠᱷᱟᱱ ᱫᱚ ᱦᱟᱹᱱᱠᱤᱱ, ᱱᱟᱹᱠᱤᱱ ᱡᱟᱦᱟᱸ ᱵᱚᱱ ᱢᱮᱱᱟ, ᱵᱚᱱ ᱚᱞᱟᱵᱚᱱ, ᱨᱚᱲᱟᱵᱚᱱ, ᱚᱱᱮ ᱚᱱᱟ ᱜᱮ ᱱᱟᱦᱟᱜ ᱩᱧᱩᱢ ᱯᱟᱹᱨᱤᱥ ᱟᱹᱲᱟᱹ ᱵᱚᱱ ᱢᱮᱛᱟᱜ ᱠᱟᱱᱟ᱾ ᱟᱫᱚ ᱢᱟ ᱱᱚᱜᱼᱚᱭ ᱱᱚᱣᱟ ᱛᱟᱭᱚᱢ, ᱟᱫᱚ ᱱᱚᱣᱟ ᱜᱮ ᱟᱨᱦᱚᱸ ᱤᱝᱞᱤᱥ ᱛᱮ ᱚᱠᱟ ᱞᱮᱠᱟ? ᱢᱟ ᱤᱝᱞᱤᱥ ᱫᱚᱠᱚ ᱢᱮᱛᱟᱜ ᱠᱟᱱᱟ, ᱩᱧᱩᱢ ᱯᱟᱹᱨᱤᱥ ᱟᱹᱲᱟᱹ ᱫᱚᱠᱚ ᱢᱮᱱᱮᱜᱼᱟ pronoun. What is pronoun? Pronoun means, pronoun is a word that can replace a noun in a sentence. A pronoun is a word that can replace a noun in a sentence. ᱢᱟᱱᱮ ᱚᱱᱠᱟᱱ ᱡᱤᱱᱤᱥ ᱠᱟᱱᱟ, ᱚᱱᱟ ᱫᱚ ᱚᱱᱮ ᱡᱮ ᱱᱟᱣᱩᱱ ᱛᱮᱫ ᱮ ᱨᱤᱯᱞᱮᱥᱟ, ᱚᱱᱟ ᱵᱚᱫᱚᱞ ᱛᱮ ᱮᱢᱟᱭ, ᱡᱮᱴᱟ ᱠᱤ ᱤᱝᱞᱤᱥ ᱛᱮ ᱢᱮᱱᱮᱜᱼᱟ ᱦᱤ, ᱥᱤ, ᱫᱮ, ᱚᱱᱟ ᱚᱱᱠᱟᱱ ᱡᱤᱱᱤᱥ᱾ ᱤᱴ, ᱧᱩᱛᱩᱢ ᱵᱟᱫᱟᱞ ᱛᱮ ᱡᱟᱦᱟᱱᱟᱜ ᱵᱚᱱ ᱢᱮᱱᱮᱜᱼᱟ, ᱦᱤ, ᱥᱤ, ᱫᱮ, ᱚᱱᱮ ᱚᱱᱠᱟᱱᱟᱜ ᱠᱚᱫᱚ, ᱚᱱᱟ ᱜᱮ ᱱᱟᱦᱟᱜ ᱯᱨᱚᱱᱟᱣᱩᱱ᱾ ᱟᱫᱚ ᱯᱨᱚᱱᱟᱣᱩᱱ ᱱᱤᱛᱚᱜ ᱫᱚ ᱯᱟᱞᱮᱱ ᱟᱥᱚᱜ ᱠᱟᱱᱟᱞᱤᱧ ᱡᱚᱛᱚ ᱜᱮᱵᱚᱱ ᱵᱩᱡᱷᱟᱹᱣ ᱥᱟᱹᱛ ᱠᱮᱜᱼᱟ᱾ ᱤᱝᱞᱤᱥ ᱛᱮᱫᱚ ᱯᱨᱚᱱᱟᱣᱩᱱ, ᱥᱟᱱᱛᱟᱲ ᱚᱞ ᱪᱤᱠᱤ ᱨᱚᱱᱚᱲ ᱞᱮᱠᱟ ᱛᱮᱫᱚ ᱩᱧᱩᱢ ᱯᱟᱹᱨᱤᱥ ᱟᱹᱲᱟᱹ᱾ ᱟᱫᱚ ᱢᱟ ᱱᱚᱣᱟ ᱛᱟᱭᱚᱢ ᱟᱨᱦᱚᱸ ᱵᱚᱱ ᱧᱮᱞᱟ, ᱱᱟᱣᱩᱱ ᱪᱟᱞᱟᱣᱮᱱᱟ, ᱯᱨᱚᱱᱟᱣᱩᱱ ᱪᱟᱞᱟᱣᱮᱱᱟ, ᱵᱟᱝᱢᱟ ᱧᱩᱱᱩᱢ ᱯᱟᱹᱨᱤᱥ ᱪᱟᱞᱟᱣᱮᱱᱟ, ᱩᱧᱩᱢ ᱯᱟᱹᱨᱤᱥ ᱱᱚᱜᱼᱚᱭ ᱵᱚᱱ ᱧᱮᱞᱮᱜᱼᱟ᱾ ᱚᱱᱟ ᱛᱟᱭᱚᱢ ᱵᱚᱱ ᱧᱮᱞᱟ, ᱛᱟᱺᱜᱤ ᱛᱟᱲᱟᱜ ᱛᱟᱦᱮᱱ ᱢᱟ, ᱠᱟᱱᱣᱟ ᱯᱟᱹᱨᱤᱥ ᱟᱹᱲᱟᱹ ᱫᱚ ᱪᱮᱫ? ᱧᱮᱞᱟᱵᱚᱱ, ᱠᱟᱱᱣᱟ ᱯᱟᱹᱨᱤᱥ ᱟᱹᱲᱟᱹ ᱞᱟᱹᱜᱤᱫ ᱛᱟᱺᱜᱤ ᱛᱟᱲᱟᱜ ᱛᱟᱦᱮᱱ ᱢᱟ᱾ ᱢᱟ ᱮᱱᱠᱷᱟᱱ ᱛᱮᱦᱮᱧ ᱫᱚ ᱱᱤᱭᱟᱹ ᱨᱮᱜᱮ, ᱯᱟᱞᱮ ᱵᱚᱱ ᱵᱩᱡᱷᱟᱹᱣ ᱥᱟᱹᱛ ᱠᱮᱜᱼᱟ ᱢᱮᱱᱛᱮ ᱟᱥᱚᱜ ᱠᱟᱱᱟᱞᱤᱧ᱾ ᱢᱟ ᱮᱱᱠᱷᱟᱱ ᱢᱩᱪᱟᱹᱫ ᱨᱮ ᱡᱚᱦᱟᱨ᱾